ᱱᱟᱦᱟᱜ ᱠᱚ ᱤᱥᱤᱱ ᱦᱮᱡ ᱮᱱᱟ᱾ ᱜᱟᱞᱟᱭ ᱯᱩᱨᱟᱹ ᱠᱚᱥᱟ ᱵᱟᱜᱚᱭᱮᱱᱟ ᱠᱚ, ᱢᱚᱥᱞᱟ ᱢᱩᱥᱞᱤ ᱥᱟᱶ ᱡᱷᱚᱛᱚ ᱤᱥᱤᱱ ᱵᱟᱜᱚᱭᱮᱱᱟ ᱠᱚ᱾ ᱟᱨ ᱚᱱᱟ ᱢᱟᱲᱟᱝ ᱨᱮ ᱪᱟᱣᱞᱮ ᱱᱟᱦᱟᱜ ᱟᱹᱨᱩᱵ ᱠᱟᱛᱮ ᱨᱮᱰᱤ ᱠᱟᱱᱟ᱾ ᱱᱚᱜᱼᱚᱭ ᱪᱟᱣᱞᱮ ᱟᱹᱨᱩᱵ ᱠᱟᱛᱮ ᱨᱮᱰᱤ ᱡᱩᱛ ᱟᱠᱟᱱᱟ᱾ ᱟᱨ ᱱᱤᱛ ᱫᱚ ᱱᱟᱦᱟᱜ ᱱᱚᱣᱟ ᱪᱟᱣᱞᱮ ᱱᱩᱠᱩ ᱨᱮᱵᱚᱱ ᱩᱵ ᱢᱮᱥᱟᱭᱟ᱾ ᱚᱱᱟ ᱫᱟᱜ ᱫᱚ ᱵᱟᱵᱚᱱ ᱫᱩᱞᱟᱜᱼᱟ ᱯᱩᱭᱞᱩ ᱫᱚ᱾ ᱱᱚᱣᱟ ᱡᱟᱦᱟᱸ ᱠᱚ ᱱᱩᱠᱩ ᱜᱟᱞᱟᱭ ᱵᱚᱱ ᱠᱚᱥᱟ ᱤᱥᱤᱱ ᱟᱠᱟᱫ ᱠᱚᱣᱟ, ᱚᱱᱟ ᱨᱮᱜᱮ ᱱᱟᱦᱟᱜ ᱪᱟᱣᱞᱮ ᱟᱹᱨᱩᱵ ᱠᱟᱛᱮ ᱢᱟᱲᱟᱝ ᱨᱮᱵᱚᱱ ᱫᱚᱦᱚ ᱟᱠᱟᱫ ᱚᱱᱟ ᱪᱟᱣᱞᱮ ᱱᱚᱰᱮ ᱵᱚᱱ ᱩᱵᱟ ᱰᱟᱭᱨᱮᱠᱴ᱾ ᱱᱤᱛᱚᱜ ᱚᱱᱟ ᱪᱟᱣᱞᱮ ᱩᱵ ᱢᱮᱥᱟᱭᱮᱱᱟ, ᱟᱫᱚ ᱵᱚᱱ ᱜᱷᱟᱱᱴᱟᱭᱟ᱾ ᱩᱱᱠᱩ ᱜᱟᱞᱟᱭ ᱦᱟᱹᱠᱩ ᱥᱟᱶ ᱱᱚᱣᱟ ᱪᱟᱣᱞᱮ ᱯᱩᱨᱟᱹ ᱵᱚᱱ ᱢᱤᱠᱥᱟ ᱜᱷᱟᱱᱴᱟ ᱠᱟᱛᱮ᱾ ᱢᱤᱠᱥ ᱮᱱᱟ᱾ ᱱᱤᱛᱚᱜ ᱱᱟᱦᱟᱜ ᱚᱱᱟ ᱢᱤᱠᱥ ᱠᱟᱛᱮ ᱢᱤᱫ ᱰᱚᱸᱰᱮᱠ ᱵᱚᱱ ᱫᱚᱦᱚᱭᱟ, ᱢᱮᱱ ᱫᱚᱵᱚᱱ ᱤᱥᱤᱱ ᱧᱚᱜ ᱦᱚᱪᱚᱭᱟ᱾ ᱱᱟᱥᱮᱱᱟᱜ ᱚᱱᱟ ᱪᱟᱣᱞᱮ ᱠᱚ ᱡᱚᱛᱚ ᱞᱚᱞᱚ ᱞᱮᱱᱠᱷᱟᱱ ᱫᱚ ᱧᱮᱞᱟᱵᱚᱱ ᱱᱟᱥᱮᱱᱟᱜ ᱠᱚᱞᱚᱨ ᱱᱟᱦᱟᱜ ᱵᱚᱫᱚᱞᱚᱜᱼᱟ, ᱛᱟᱨᱯᱚᱨᱮ ᱵᱚᱱ ᱫᱟᱜ ᱵᱚᱱ ᱫᱩᱞᱟᱜᱼᱟ᱾ ᱠᱚᱞᱚᱨ ᱦᱮᱡ ᱮᱱᱟ, ᱱᱤᱛᱚᱜ ᱫᱚ ᱟᱫᱚ ᱫᱟᱜ ᱵᱚᱱ ᱫᱩᱞᱟᱜᱼᱟ᱾ ᱫᱟᱜ ᱵᱚᱱ ᱫᱩᱞᱟᱜᱼᱟ, ᱡᱟᱦᱟᱸ ᱞᱮᱠᱟ ᱥᱚᱲᱮ ᱡᱟᱦᱟᱸ ᱞᱮᱠᱟ ᱛᱤᱱᱟᱹᱝ ᱫᱚᱨᱠᱟᱨᱚᱜᱼᱟ, ᱚᱱᱟ ᱢᱟᱯ ᱨᱮ ᱫᱟᱜ ᱵᱚᱱ ᱫᱩᱞᱟᱜᱼᱟ, ᱡᱟᱹᱥᱛᱤ ᱦᱚᱸ ᱵᱟᱝᱟ᱾ ᱡᱟᱹᱥᱛᱤ ᱫᱟᱜ ᱞᱮᱠᱷᱟᱱ ᱦᱚᱸ ᱟᱹᱰᱤ ᱜᱷᱟᱹᱲᱤᱡ ᱪᱚᱸᱫᱟ ᱦᱩᱭ ᱟᱵᱚᱱᱟ, ᱪᱟᱣᱞᱮ ᱟᱹᱰᱤ ᱱᱚᱨᱚᱢ ᱩᱛᱟᱹᱨᱚᱜᱼᱟ ᱥᱚᱲᱮ᱾ ᱟᱫᱚ ᱢᱟᱯ ᱨᱮ ᱫᱟᱜ ᱵᱚᱱ ᱫᱩᱞᱟᱜᱼᱟ᱾ ᱟᱨ ᱫᱟᱜ ᱫᱩᱞ ᱦᱩᱭᱮᱱᱟ᱾ ᱟᱫᱚ ᱫᱟᱜ ᱫᱩᱞ ᱠᱟᱛᱮ ᱱᱤᱛᱚᱜ ᱫᱚ ᱱᱟᱦᱟᱜ ᱵᱚᱱ ᱦᱮᱰᱮᱡ ᱦᱚᱪᱚᱭᱟ, ᱵᱷᱟᱠᱟᱲ ᱵᱷᱟᱠᱟᱲ ᱵᱚᱱ ᱦᱮᱰᱮᱡ ᱦᱚᱪᱚᱭᱟ᱾